ᱡᱚᱦᱟᱨ᱾ ᱡᱮᱜᱮᱛ ᱡᱟᱠᱟᱛ ᱥᱟᱱᱟᱢ ᱠᱷᱮᱨᱣᱟᱞ ᱵᱚᱝᱥᱚ ᱨᱤᱱ ᱢᱟᱱᱣᱟ ᱠᱚ, ᱛᱮᱦᱮᱧ ᱱᱚᱣᱟ ᱯᱷᱮᱥᱵᱩᱠ ᱞᱟᱭᱤᱵᱷ ᱨᱮ ᱡᱟᱢᱥᱮᱫᱽᱯᱩᱨ ᱴᱚᱴᱷᱟ ᱨᱮ ᱢᱮᱱᱟᱜ ᱟᱠᱟᱫ ᱜᱷᱚᱲᱟᱵᱟᱸᱫᱟ ᱱᱚᱣᱟ ᱟᱹᱛᱩ ᱫᱤᱥᱚᱢ ᱠᱷᱚᱡᱟᱜ ᱱᱚᱣᱟ ᱤᱧ ᱥᱟᱸᱫᱮᱥ ᱤᱧ ᱟᱯᱮ ᱛᱟᱞᱟᱨᱤᱧ ᱪᱟᱞ ᱟᱯᱮ ᱠᱟᱱᱟ᱾ ᱟᱸᱡᱚᱢ ᱟᱠᱟᱫᱟᱹᱧ ᱵᱟᱝᱢᱟ ᱱᱚᱣᱟ ᱚᱞᱪᱤᱠᱤ, ᱱᱚᱣᱟ ᱚᱞᱪᱤᱠᱤ ᱤᱫᱤ ᱠᱟᱛᱮ ᱥᱟᱱᱛᱷᱟᱞ ᱯᱚᱨᱜᱟᱱᱟ ᱠᱷᱚᱡᱟᱜ ᱡᱟᱦᱟᱸ ᱢᱤᱫᱴᱮᱡ ᱚᱱᱟ ᱵᱤᱨᱳᱫᱷ ᱨᱮᱭᱟᱜ, ᱦᱮᱸ, ᱚᱱᱟ ᱵᱮᱣᱨᱟ ᱧᱟᱢ ᱟᱠᱟᱱᱟ ᱥᱳᱥᱟᱞ ᱢᱤᱰᱤᱭᱟ ᱨᱮᱦᱚᱸ᱾ ᱱᱚᱣᱟ ᱟᱹᱰᱤ ᱜᱚᱴᱟᱝ ᱵᱷᱟᱭᱨᱟᱞ ᱟᱠᱟᱱᱟ᱾ ᱟᱨ ᱚᱱᱟ ᱤᱫᱤ ᱠᱟᱛᱮ ᱜᱮ ᱛᱮᱦᱮᱧ ᱱᱚᱣᱟ ᱚᱱᱟ ᱯᱟᱦᱴᱟ ᱠᱷᱚᱱ ᱨᱮᱯᱮᱡ ᱨᱟᱯᱟᱪᱟᱜ ᱠᱟᱛᱷᱟ, ᱚᱱᱟ ᱨᱮᱭᱟᱜ ᱛᱮᱞᱟ ᱨᱩᱣᱟᱹᱲ, ᱚᱱᱟ ᱨᱮᱭᱟᱜ ᱡᱚᱵᱟᱵ, ᱚᱱᱟ ᱨᱮᱭᱟᱜ ᱡᱟᱦᱟᱸ ᱨᱤᱭᱮᱠᱥᱚᱱ ᱜᱚᱴᱟ ᱯᱟᱲᱟ ᱜᱮ ᱧᱮᱞ ᱧᱟᱢᱚᱜᱚᱜ ᱠᱟᱱᱟ᱾ ᱚᱱᱟ ᱤᱫᱤ ᱠᱟᱛᱮ ᱜᱮ ᱤᱧ ᱛᱮᱦᱮᱧ ᱱᱚᱣᱟ ᱯᱷᱮᱥᱵᱩᱠ ᱞᱟᱭᱤᱵᱷ ᱨᱮ ᱤᱧ ᱥᱟᱸᱫᱮᱥ ᱮᱢ ᱥᱟᱱᱟᱧ ᱠᱟᱱᱟ᱾ ᱤᱧ ᱡᱟᱦᱟᱸ ᱞᱮᱠᱟᱧ ᱵᱟᱲᱟᱭᱟ, ᱤᱧᱟᱹᱜ ᱯᱟᱹᱴᱷᱩᱣᱟᱹ ᱡᱤᱭᱚᱱ ᱨᱮ 1982 ᱨᱮ ᱡᱚᱠᱷᱚᱱ ᱜᱷᱟᱴᱥᱤᱞᱟᱹ ᱠᱚᱞᱮᱡᱽ ᱨᱮ ᱤᱧ ᱵᱤᱠᱚᱢ ᱨᱤᱱ ᱥᱴᱩᱰᱮᱱᱴ ᱯᱟᱹᱴᱷᱩᱣᱟᱹᱧ ᱛᱟᱦᱮᱸ ᱠᱟᱱᱟ᱾ ᱟᱨ 1982 ᱨᱮᱫᱚ ᱱᱚᱣᱟ ᱚᱞᱪᱤᱠᱤ ᱤᱫᱤ ᱠᱟᱛᱮ ᱨᱟᱸᱪᱤ ᱤᱭᱩᱱᱤᱵᱷᱟᱨᱥᱤᱴᱤ ᱨᱮ ᱢᱤᱫ ᱢᱟᱨᱟᱝ ᱢᱤᱫᱴᱟᱝ ᱦᱩᱞᱥᱟᱹᱭ, ᱢᱤᱫᱴᱟᱝ ᱟᱸᱫᱳᱲ, ᱢᱤᱫᱴᱟᱝ ᱢᱩᱵᱷᱢᱮᱱᱴ ᱦᱩᱭ ᱞᱮᱱᱟ᱾ ᱟᱨ ᱤᱧᱟᱹᱜ ᱟᱹᱭᱩᱨ ᱛᱮ ᱠᱚᱢ ᱥᱮ ᱠᱚᱢ 5-10 ᱦᱟᱡᱟᱨ ᱯᱟᱹᱴᱷᱩᱣᱟᱹ ᱠᱚᱲᱟ ᱠᱩᱲᱤ ᱠᱚ ᱱᱚᱣᱟ ᱨᱟᱸᱪᱤ ᱵᱤᱥᱥᱚᱵᱤᱫᱽᱫᱟᱞᱚᱭ ᱞᱮ ᱜᱷᱮᱨᱟᱣ ᱞᱮᱫᱟ᱾ ᱟᱨ ᱩᱱᱫᱚ 1982 ᱨᱮ ᱱᱚᱣᱟ ᱚᱱᱟ ᱰᱤᱯᱟᱨᱴᱢᱮᱱᱴ ᱠᱷᱩᱞᱟᱹᱣ ᱞᱮᱱᱟ ᱨᱟᱸᱪᱤ ᱵᱤᱥᱥᱚᱵᱤᱫᱽᱫᱟᱞᱚᱭ᱾ ᱚᱱᱟ ᱚᱱᱛᱚᱨᱜᱚᱛ ᱱᱚᱴᱤ ᱵᱷᱟᱥᱟ ᱨᱮᱭᱟᱜ ᱯᱟᱲᱦᱟᱣ ᱦᱩᱭᱩᱜ ᱠᱟᱱ ᱛᱟᱦᱮᱸᱫ, ᱢᱚᱬᱮ ᱜᱚᱴᱟᱝ ᱴᱨᱟᱭᱵᱮᱞ ᱞᱮᱝᱜᱩᱭᱮᱡᱽ ᱟᱨ ᱯᱩᱱᱭᱟᱹ ᱫᱚ ᱨᱤᱡᱤᱱᱟᱞ ᱞᱮᱝᱜᱩᱭᱮᱡᱽ᱾ ᱚᱱᱟ ᱠᱚ ᱢᱩᱫᱽᱨᱮ ᱥᱟᱱᱛᱷᱟᱞᱤ, ᱢᱩᱱᱰᱟᱨᱤ, ᱦᱳ, ᱠᱩᱲᱩᱠ ᱟᱨ ᱠᱷᱟᱲᱤᱭᱟ, ᱱᱚᱣᱟ ᱫᱚ ᱢᱚᱬᱮ ᱜᱚᱴᱟᱡ ᱡᱚᱱᱡᱟᱛᱤ ᱵᱷᱟᱥᱟ, ᱱᱚᱣᱟ ᱮᱢ ᱮ ᱨᱮᱭᱟᱜ ᱯᱟᱲᱦᱟᱣ ᱯᱳᱥᱴ ᱜᱨᱮᱡᱩᱭᱮᱴ ᱨᱮᱭᱟᱜ ᱯᱟᱲᱦᱟᱣ ᱮᱛᱚᱦᱚᱵ ᱞᱮᱱᱟ᱾ ᱟᱨ ᱚᱱᱟ ᱥᱟᱶᱛᱮ ᱨᱤᱡᱤᱱᱟᱞ ᱞᱮᱝᱜᱩᱭᱮᱡᱽ ᱦᱚᱸ ᱠᱩᱲᱢᱟᱞᱤ, ᱱᱟᱜᱽᱯᱩᱨᱤ, ᱯᱚᱧᱪ ᱯᱚᱨᱜᱟᱱᱤᱭᱟ ᱟᱨ ᱠᱚᱨᱴᱷᱟ᱾ ᱱᱚᱣᱟ ᱚᱱᱟ ᱥᱴᱩᱰᱮᱱᱴ ᱛᱟᱞᱟᱨᱮ ᱱᱚᱝᱠᱟᱭᱮᱱᱟ ᱡᱮ ᱵᱟᱝᱢᱟ ᱥᱟᱱᱛᱟᱲᱤ ᱯᱟᱹᱨᱥᱤ ᱛᱮ, ᱥᱟᱱᱛᱟᱲᱤ ᱯᱟᱹᱨᱥᱤ ᱱᱚᱣᱟ ᱫᱚ ᱫᱮᱵᱽᱱᱟᱜᱚᱨᱤ ᱞᱤᱯᱤ ᱛᱮ ᱮᱢ.ᱮ. ᱨᱮᱭᱟᱜ ᱯᱟᱲᱦᱟᱭ ᱠᱚ ᱮᱛᱚᱦᱚᱵ ᱞᱮᱫᱟ, ᱥᱤᱞᱮᱵᱟᱥ ᱠᱚᱠᱚ ᱵᱮᱱᱟᱣ ᱞᱮᱫᱟ᱾ ᱟᱨ ᱩᱱ ᱫᱚᱭ ᱛᱟᱦᱮᱸ ᱠᱟᱱᱟ, ᱚᱱᱟ ᱨᱤᱱ ᱮᱭᱤᱪ.ᱳ.ᱰᱤ. ᱛᱟᱦᱮᱸ ᱠᱟᱱᱟᱭ ᱱᱩᱭ ᱠᱨᱤᱥᱱᱟ ᱪᱚᱱᱫᱨᱚ ᱴᱩᱰᱩ, ᱚᱱᱟᱭ ᱛᱟᱦᱮᱸᱭᱟ᱾ ᱚᱱᱟ ᱨᱮᱭᱟᱜ ᱤᱧ ᱯᱟᱦᱴᱟ ᱠᱤᱝᱵᱟ ᱥᱟᱱᱛᱟᱲᱤ ᱡᱟᱦᱟᱸᱭ ᱯᱟᱹᱴᱷᱩᱣᱟᱹ ᱠᱚ ᱛᱟᱦᱮᱸᱭᱟ, ᱟᱞᱮ ᱫᱚ ᱱᱚᱣᱟ ᱫᱚᱞᱮ ᱵᱤᱨᱳᱫᱷ ᱞᱮᱫᱟ ᱡᱮ ᱵᱟᱝᱢᱟ ᱥᱟᱱᱛᱟᱲᱤ ᱯᱟᱹᱨᱥᱤ ᱨᱮᱭᱟᱜ ᱫᱚ ᱞᱤᱯᱤ ᱢᱮᱱᱟᱜᱼᱟ, ᱚᱞᱪᱤᱠᱤ ᱢᱮᱱᱟᱜᱼᱟ, ᱡᱮᱛᱮ ᱟᱯᱟᱱ ᱟᱹᱯᱤᱱ ᱯᱟᱹᱨᱥᱤ ᱨᱮᱭᱟᱜ, ᱵᱷᱟᱥᱟ ᱨᱮᱭᱟᱜ, ᱞᱮᱝᱜᱩᱭᱮᱡᱽ ᱨᱮᱭᱟᱜ ᱥᱠᱨᱤᱯᱴ ᱢᱮᱱᱟᱜᱼᱟ, ᱛᱟᱦᱚᱞᱮ ᱪᱮᱫᱟᱜ ᱵᱟᱝ ᱱᱚᱣᱟ ᱦᱩᱭ ᱫᱟᱲᱮᱭᱟᱜᱼᱟ? ᱚᱱᱟ ᱟᱸᱫᱳᱲ ᱛᱟᱭᱚᱢ 1982 ᱨᱮᱜᱮ ᱰᱟᱠᱛᱟᱨ ᱨᱟᱢ ᱫᱮᱭᱟᱞ ᱢᱩᱱᱰᱟ, ᱩᱱᱤ ᱛᱟᱦᱮᱸ ᱠᱟᱱᱟᱭ ᱯᱨᱚ ᱵᱷᱤ.ᱥᱤ., ᱟᱨ ᱤᱱᱟᱹ ᱵᱷᱟᱭᱤᱥ ᱪᱟᱱᱥᱮᱞᱚᱨ ᱛᱟᱦᱮᱸ ᱠᱟᱱᱟ ᱰᱟᱠᱛᱟᱨ ᱚᱱᱩᱡᱽ ᱠᱩᱢᱟᱨ ᱫᱷᱟᱱ᱾ ᱩᱱᱤ ᱢᱤᱫᱴᱮᱡ ᱠᱚᱢᱤᱴᱤ ᱵᱮᱱᱟᱣ ᱠᱮᱫᱟᱭ, ᱚᱞᱪᱤᱠᱤ ᱱᱚᱰᱮ ᱞᱟᱹᱜᱩᱜᱼᱟ ᱪᱮᱠᱟᱛᱮ, ᱚᱞᱪᱤᱠᱤ ᱥᱠᱨᱤᱯᱴ ᱪᱮᱫ ᱠᱟᱱᱟ ᱵᱟᱝ ᱠᱟᱱᱟ, ᱱᱚᱣᱟ ᱨᱮᱭᱟᱜ ᱥᱟᱭᱮᱱᱴᱤᱯᱷᱤᱠ ᱛᱚᱨᱠᱚ ᱵᱤᱛᱚᱨᱠᱚ ᱤᱫᱤ ᱠᱟᱛᱮ ᱢᱤᱫᱴᱟᱝ ᱵᱤᱥᱮᱥᱚᱡᱽᱧᱚ ᱠᱚᱣᱟᱜ, ᱮᱠᱥᱯᱟᱨᱴ ᱠᱚᱣᱟᱜ ᱠᱚᱢᱤᱴᱤ ᱱᱚᱰᱮ ᱵᱮᱱᱟᱣ ᱞᱮᱱ ᱛᱟᱦᱮᱸ ᱠᱟᱱᱟ᱾ ᱚᱱᱟ ᱠᱚᱢᱤᱴᱤ ᱢᱩᱫᱽᱨᱮ ᱤᱧᱟᱹᱜ ᱠᱩᱨᱩᱢᱩᱴᱩ ᱛᱮ, ᱤᱧᱟᱹᱜ ᱟᱹᱭᱩᱨ ᱛᱮ ᱱᱚᱜᱼᱚᱭ ᱯᱚᱥᱪᱤᱢ ᱵᱟᱝᱜᱟᱞ ᱨᱮᱱ ᱱᱤᱛᱭᱟᱱᱚᱱᱫᱚ ᱦᱮᱢᱵᱨᱚᱢ, ᱟᱥᱟᱢ ᱨᱮᱱ ᱯᱨᱤᱛᱷᱤᱵᱤ ᱢᱟᱹᱡᱷᱤ, ᱟᱨᱚ ᱛᱟᱦᱮᱸ ᱠᱟᱱᱟᱭ ᱱᱚᱣᱟ ᱮᱥᱮᱠᱟ ᱨᱤᱱ ᱡᱟᱦᱟᱸᱭ ᱟᱹᱜᱩᱣᱟᱹᱱ ᱫᱟᱨᱮ ᱛᱟᱦᱮᱸᱭᱟ ᱠᱩᱥᱟᱹᱞ ᱵᱟᱥᱠᱮ, ᱡᱟᱦᱟᱸ ᱟᱹᱰᱤ ᱱᱟᱯᱟᱭ ᱛᱮ, ᱟᱹᱰᱤ ᱥᱚᱨᱮᱥ ᱛᱮ ᱱᱚᱣᱟ ᱤᱭᱟᱹ ᱠᱚ ᱪᱟᱞᱟᱣ ᱛᱟᱦᱮᱱ, ᱟᱥᱲᱟ ᱦᱚᱸᱠᱚ ᱪᱟᱞᱟᱣ, ᱟᱨ ᱚᱱᱟ ᱟᱱᱫᱳᱞᱚᱱ ᱨᱮᱭᱟᱜ ᱟᱹᱰᱤ ᱢᱟᱨᱟᱝ ᱠᱚ ᱠᱩᱨᱩᱢᱩᱴᱩ ᱞᱮᱫᱟ ᱠᱩᱥᱟᱹᱞ ᱵᱟᱥᱠᱮ ᱞᱮᱠᱟᱱ ᱠᱚ᱾ ᱚᱱᱟ ᱥᱟᱶᱛᱮ ᱚᱞᱪᱤᱠᱤ ᱨᱮᱭᱟᱜ ᱥᱚᱨᱴ ᱦᱮᱱᱰ ᱡᱟᱦᱟᱸᱭ ᱵᱮᱱᱟᱣ ᱞᱮᱫᱟᱭ, ᱩᱱᱤ ᱫᱚ ᱴᱟᱝᱠᱤ ᱴᱚᱞᱟ, ᱩᱱᱤ ᱫᱚ ᱯᱨᱤᱛᱷᱤᱵᱤ, ᱩᱱᱤ ᱦᱚᱸ ᱚᱠᱟ ᱞᱮᱠᱟ ᱯᱨᱤᱛᱷᱤᱵᱤ ᱢᱟᱹᱡᱷᱤ, ᱩᱱᱤ ᱦᱚᱸ ᱱᱚᱰᱮ ᱦᱚᱦᱚ ᱞᱮᱫᱮᱭᱟ ᱤᱭᱩ.ᱮᱱ. ᱢᱟᱹᱡᱷᱤ ᱞᱮᱠᱟᱱ ᱠᱚ᱾ ᱟᱨ ᱱᱚᱰᱮ ᱱᱩᱭ ᱯᱨᱚᱯᱷᱮᱥᱟᱨ ᱡᱟᱦᱟᱸᱭ ᱯᱚᱫᱽᱢᱚᱥᱨᱤ ᱧᱟᱢ ᱞᱮᱫᱟᱭ, ᱧᱟᱢ ᱟᱠᱟᱫᱟᱭ, ᱫᱤᱜᱚᱢᱵᱚᱨ ᱦᱟᱸᱥᱫᱟ, ᱱᱚᱝᱠᱟᱱ ᱠᱚᱣᱟᱜ ᱢᱤᱫᱴᱮᱡ ᱠᱚᱢᱤᱴᱤ ᱵᱮᱱᱟᱣ ᱠᱟᱛᱮ ᱨᱤᱠᱚᱢᱮᱱᱰ ᱞᱮᱱᱟ ᱡᱮ ᱵᱟᱝᱢᱟ ᱥᱟᱱᱛᱟᱲᱤ ᱛᱮ ᱡᱟᱦᱟᱸ ᱮᱢ.ᱮ. ᱨᱮᱭᱟᱜ ᱯᱟᱲᱦᱟᱣ ᱦᱩᱭᱩᱜᱼᱟ, ᱚᱱᱟ ᱥᱤᱞᱮᱵᱟᱥ ᱨᱮᱭᱟᱝ ᱡᱮᱛᱮ ᱯᱚᱛᱚᱵ ᱫᱚ ᱚᱱᱟ ᱫᱮᱵᱽᱱᱟᱜᱚᱨᱤ ᱞᱤᱯᱤ ᱵᱟᱝ ᱠᱟᱛᱮ ᱚᱞᱪᱤᱠᱤ ᱛᱮ ᱚᱞᱚᱜ ᱢᱮᱱᱛᱮ ᱱᱚᱣᱟ ᱴᱷᱟᱹᱣᱠᱟᱹ ᱞᱮᱱᱟ, ᱱᱚᱣᱟ ᱰᱤᱥᱤᱡᱚᱱ ᱞᱮᱱᱟ᱾ ᱤᱱᱟᱹ ᱟᱸᱫᱳᱲ ᱛᱟᱭᱚᱢ ᱛᱮᱜᱮ ᱧᱩᱛᱩᱢ ᱜᱚᱴᱟ ᱯᱟᱥᱱᱟᱣ ᱮᱱᱟ, ᱪᱷᱟᱯᱮ ᱞᱮᱱᱟ᱾ ᱟᱨ ᱤᱱᱟᱹ ᱛᱟᱭᱚᱢ ᱤᱧ 1983 ᱨᱮᱜᱮ ᱵᱤᱠᱚᱢ ᱛᱤᱧ ᱯᱟᱥ ᱠᱮᱫᱟ ᱜᱷᱟᱴᱥᱤᱞᱟᱹ ᱠᱚᱞᱮᱡᱽ᱾ ᱟᱨ ᱚᱱᱟ ᱞᱟᱦᱟ ᱫᱚ 1981 ᱨᱮ ᱪᱷᱟᱛᱨᱚ ᱥᱚᱝᱜᱷᱚ ᱥᱴᱩᱰᱮᱱᱴ ᱤᱭᱩᱱᱤᱭᱚᱱ ᱨᱮ ᱯᱩᱱᱭᱟᱹ ᱯᱚᱫ ᱨᱮᱭᱟᱜ ᱤᱧᱟᱹᱜ ᱟᱹᱭᱩᱨ ᱛᱮ, ᱱᱮᱛᱨᱤᱛᱛᱚ ᱛᱮ ᱯᱩᱱᱭᱟᱹ ᱯᱚᱫ ᱜᱤᱧ ᱦᱟᱢᱮᱴ ᱞᱮᱫᱟ᱾ ᱯᱩᱱᱭᱟᱹ ᱯᱚᱫ ᱨᱮ ᱵᱟᱪᱷᱱᱟᱣ ᱨᱮᱞᱮ ᱡᱤᱛᱠᱟᱹᱨ ᱞᱮᱱᱟ᱾ ᱤᱧ ᱫᱚ ᱡᱮᱱᱟᱨᱮᱞ ᱥᱮᱠᱨᱮᱴᱟᱨᱤ ᱢᱮᱱᱛᱮ, ᱡᱮᱱᱟᱨᱮᱞ ᱥᱮᱠᱨᱮᱴᱟᱨᱤ, ᱢᱚᱦᱟᱥᱚᱪᱤᱵᱽ, ᱯᱨᱚᱫᱷᱟᱱ ᱥᱚᱢᱯᱟᱫᱚᱠ, ᱚᱱᱟ ᱞᱮᱠᱟᱧ ᱡᱤᱛᱠᱟᱹᱨ ᱞᱮᱱᱟ᱾ ᱟᱨ ᱤᱧᱟᱹᱜ ᱴᱤᱢ ᱡᱤᱛᱟᱹᱣ ᱞᱮᱱᱟ᱾ ᱟᱨ ᱚᱱᱟ ᱠᱟᱹᱨᱫᱷᱟᱹᱱᱤ ᱱᱚᱣᱟ ᱛᱟᱦᱮᱸ ᱠᱟᱱᱟ ᱡᱮ 81 ᱨᱮ ᱠᱚᱞᱮᱡᱽ ᱨᱮᱭᱟᱜ ᱤᱭᱩᱱᱤᱭᱚᱱ ᱡᱤᱛᱠᱟᱹᱨ ᱛᱮ ᱫᱚᱠᱷᱚᱞ ᱞᱮᱱᱟ᱾ ᱟᱨ 82 ᱨᱮ ᱨᱟᱸᱪᱤ ᱵᱤᱥᱥᱚᱵᱤᱫᱽᱫᱟᱞᱚᱭ ᱨᱮ ᱚᱞᱪᱤᱠᱤ ᱨᱮᱭᱟᱜ ᱟᱸᱫᱳᱲ ᱞᱮᱱᱟ᱾ ᱟᱨ ᱤᱱᱟᱹ ᱠᱚᱣᱟᱜ ᱠᱩᱨᱩᱢᱩᱴᱩ ᱛᱮᱜᱮ ᱤᱧ ᱫᱚ 1983 ᱨᱮ ᱪᱷᱟᱛᱨᱚᱥᱨᱤ ᱩᱯᱟᱫᱷᱤ, ᱢᱟᱱᱮ ᱨᱟᱸᱪᱤ ᱵᱤᱥᱥᱚᱵᱤᱫᱽᱫᱟᱞᱚᱭ ᱨᱤᱱ ᱥᱚᱨᱵᱚᱥᱨᱮᱥᱴᱷᱚ, ᱡᱚᱛᱚ ᱠᱷᱚᱱ ᱢᱟᱱᱚᱛ, ᱡᱮᱛᱮ ᱠᱷᱚᱱ ᱥᱚᱨᱮᱥᱟᱜ, ᱦᱮᱸ, ᱚᱱᱟ ᱨᱮᱭᱟᱜ ᱢᱟᱱᱚᱛ ᱠᱚ ᱮᱢᱟᱫᱤᱧᱟ, ᱪᱷᱟᱛᱨᱚᱥᱨᱤ ᱩᱯᱟᱫᱷᱤ ᱰᱟᱠᱛᱟᱨ ᱮ ᱟᱨ ᱠᱤᱫᱩᱣᱟᱹᱭ, ᱰᱟᱠᱛᱟᱨ ᱟᱠᱷᱞᱟᱠᱩᱨ ᱨᱚᱦᱢᱟᱱ ᱠᱤᱫᱩᱣᱟᱹᱭ, ᱵᱤᱦᱟᱨ ᱨᱤᱱ ᱨᱟᱡᱽᱡᱚᱯᱟᱞᱮ ᱛᱟᱦᱮᱸᱭᱟ ᱟᱨ ᱦᱮᱡ ᱞᱮᱱᱟᱭ ᱨᱟᱸᱪᱤ ᱵᱤᱥᱥᱚᱵᱤᱫᱽᱫᱟᱞᱚᱭ ᱨᱤᱱ ᱠᱩᱞᱯᱚᱛᱤ ᱵᱷᱟᱭᱤᱥ ᱪᱟᱱᱥᱮᱞᱚᱨ ᱰᱟᱠᱛᱟᱨ ᱚᱱᱩᱡᱽ ᱠᱩᱢᱟᱨ ᱫᱷᱟᱱ, ᱟᱨ ᱯᱨᱚ ᱵᱷᱤᱥᱤ ᱛᱟᱦᱮᱸ ᱠᱟᱱᱟᱭ, ᱩᱱᱫᱚᱭ ᱛᱟᱦᱮᱸ ᱠᱟᱱᱟ 1983 ᱨᱮ, ᱩᱱᱫᱚᱭ ᱛᱟᱦᱮᱸ ᱠᱟᱱᱟ ᱰᱟᱠᱛᱟᱨ ᱨᱟᱢ ᱫᱮᱭᱟᱞ ᱢᱩᱱᱰᱟ, ᱟᱨ ᱜᱷᱟᱴᱥᱤᱞᱟᱹ ᱠᱚᱞᱮᱡᱽ ᱨᱤᱱ ᱯᱨᱤᱱᱥᱤᱯᱟᱞᱮ ᱛᱟᱦᱮᱸ ᱠᱟᱱᱟ ᱰᱟᱠᱛᱟᱨ ᱥᱟᱞᱤᱜᱨᱟᱢ ᱡᱟᱫᱚᱵ᱾ ᱩᱱᱫᱩᱧ ᱵᱟᱲᱟᱭ ᱞᱮᱫᱟ ᱟᱨᱤᱧ ᱯᱨᱚᱪᱟᱨ ᱞᱮᱫᱟ, ᱥᱴᱩᱰᱮᱱᱴ ᱠᱚᱞᱮ ᱟᱸᱫᱳᱲ ᱞᱮᱫᱟᱞᱮ ᱡᱮ 1979 ᱨᱮᱜᱮ, ᱢᱟᱱᱮ ᱡᱚᱠᱷᱚᱱ ᱜᱮ ᱯᱚᱥᱪᱤᱢ ᱵᱚᱝᱜᱚ ᱨᱮ ᱡᱟᱦᱟᱸᱭ ᱡᱳᱛᱤ ᱵᱚᱥᱩ ᱢᱩᱠᱠᱷᱚᱢᱚᱱᱛᱨᱤ ᱛᱟᱦᱮᱸᱭᱟᱭ, ᱩᱱ ᱡᱚᱠᱷᱚᱱ 1979 ᱨᱮ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱫᱚ ᱚᱞᱪᱤᱠᱤ ᱨᱤᱱ ᱢᱟᱱᱮ ᱡᱚᱱᱚᱢᱫᱟᱛᱟ, ᱟᱵᱤᱥᱠᱟᱨᱚᱠ, ᱟᱨ ᱡᱟᱦᱟᱸᱭ ᱫᱚ ᱡᱮᱜᱮᱛ ᱡᱟᱠᱟᱛ ᱱᱚᱣᱟ ᱫᱷᱟᱹᱨᱛᱤ ᱛᱟᱞᱟᱨᱮ ᱪᱷᱟᱹᱴᱭᱟᱹᱨ ᱵᱚᱱ ᱪᱷᱟᱹᱴᱭᱟᱹᱨ ᱟᱠᱟᱫᱮᱭᱟ, ᱧᱩᱛᱩᱢᱮ ᱦᱟᱢᱮᱴ ᱟᱠᱟᱫᱟ, ᱢᱟᱹᱱ ᱥᱚᱢᱢᱟᱱᱮ ᱧᱟᱢ ᱟᱠᱟᱫᱟ, ᱩᱱᱤ ᱫᱚ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱩᱱᱤ ᱫᱚ ᱛᱟᱢᱨᱚ ᱞᱤᱯᱤ ᱛᱮ, ᱛᱟᱢᱨᱚ ᱥᱟᱠᱟᱢ ᱛᱮ ᱚᱱᱟ ᱫᱚ ᱢᱟᱹᱱ ᱥᱚᱢᱢᱟᱱᱮ ᱮᱢᱟᱫᱮᱭᱟ ᱰᱟᱠᱛᱟᱨ ᱡᱳᱛᱤ ᱵᱚᱥᱩ, ᱯᱚᱥᱪᱤᱢ ᱵᱚᱝᱜᱚ ᱨᱤᱱ ᱢᱩᱠᱠᱷᱚᱢᱚᱱᱛᱨᱤ᱾ ᱚᱱᱟ ᱨᱮᱭᱟᱜ ᱱᱟᱜᱟᱢ ᱢᱮᱱᱟᱜᱼᱟ᱾ ᱚᱱᱟ ᱞᱟᱦᱟᱨᱮ ᱮᱯᱮᱨᱦᱮᱸᱰᱮ ᱛᱟᱦᱮᱸ ᱠᱟᱱ ᱜᱮᱭᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸᱭ ᱞᱤᱯᱤ ᱚᱰᱚᱠ ᱞᱮᱱᱟ, ᱩᱱᱤ ᱦᱚᱸ ᱥᱟᱱᱛᱟᱲᱤ ᱯᱟᱹᱨᱥᱤ ᱛᱮ ᱞᱤᱯᱤ ᱨᱮᱭᱟᱜ ᱵᱤᱠᱟᱥ, ᱞᱤᱯᱤ ᱨᱮᱭᱟᱜ ᱞᱟᱦᱟᱱᱛᱤ ᱪᱤᱠᱟᱛᱮ ᱦᱩᱭᱩᱜᱼᱟ, ᱥᱟᱱᱛᱟᱲᱤ ᱯᱟᱹᱨᱥᱤ ᱨᱮᱭᱟᱜ ᱞᱤᱯᱤ ᱪᱮᱫ ᱞᱮᱠᱟ ᱨᱮᱵᱚ ᱟᱵᱤᱥᱠᱟᱨᱟ, ᱚᱱᱟ ᱨᱮᱭᱟᱜ ᱦᱚᱸ ᱞᱤᱯᱤ ᱚᱰᱚᱠ ᱞᱮᱫᱟᱭ, ᱯᱨᱚᱪᱟᱨ ᱯᱨᱚᱥᱟᱨ ᱞᱮᱱᱟ᱾ ᱢᱮᱱᱠᱷᱟᱱ ᱩᱱ ᱡᱚᱠᱷᱚᱡ ᱛᱟᱦᱮᱸ ᱠᱟᱱᱟ, 1979 ᱞᱟᱦᱟ ᱨᱮᱜᱮ ᱱᱚᱣᱟ ᱮᱯᱮᱨᱦᱮᱸᱰᱮ ᱛᱟᱦᱮᱸᱭᱟ ᱡᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱤᱨᱡᱚᱱᱟᱜ ᱡᱟᱦᱟᱸ ᱚᱞᱪᱤᱠᱤ ᱞᱤᱯᱤ ᱟᱨ ᱡᱟᱦᱟᱸ ᱥᱟᱹᱫᱷᱩ ᱨᱟᱢᱪᱟᱸᱫᱽ ᱢᱩᱨᱢᱩᱣᱟᱜ ᱟᱡᱟᱜ ᱞᱤᱯᱤ, ᱱᱚᱣᱟ ᱵᱟᱱᱟᱨ ᱛᱩᱞᱟᱹ ᱯᱟᱹᱭᱞᱟᱹ ᱠᱟᱛᱮ ᱩᱲᱤᱥᱥᱟ ᱯᱚᱱᱚᱛ, ᱵᱤᱦᱟᱨ ᱯᱚᱱᱚᱛ, ᱛᱟᱭᱚᱢ ᱫᱚ ᱡᱷᱟᱲᱠᱷᱚᱸᱰ ᱵᱟᱝ ᱛᱟᱦᱮᱸᱭᱟ, ᱟᱨ ᱯᱚᱥᱪᱤᱢ ᱵᱚᱝᱜᱚ ᱨᱮᱱ ᱜᱟᱹᱠᱷᱩᱲᱟᱱ ᱠᱚ, ᱚᱱᱚᱞᱤᱭᱟᱹ ᱠᱚ, ᱚᱱᱚᱲᱦᱤᱭᱟᱹ ᱠᱚ ᱟᱨ ᱵᱷᱟᱥᱟ ᱥᱟᱥᱛᱨᱤ ᱠᱚ ᱱᱚᱣᱟ ᱠᱚ ᱛᱩᱞᱟᱹ ᱯᱟᱹᱭᱞᱟᱹ ᱠᱟᱛᱮ ᱠᱚ ᱱᱚᱣᱟ ᱠᱚ ᱴᱷᱟᱹᱣᱠᱟᱹ ᱠᱮᱫᱟ ᱡᱮ ᱵᱟᱝᱢᱟ ᱛᱟᱦᱚᱞᱮ ᱟᱨ ᱥᱟᱹᱫᱷᱩ ᱨᱟᱢᱪᱟᱸᱫᱽ ᱢᱩᱨᱢᱩᱣᱟᱜ ᱞᱤᱯᱤ ᱠᱷᱚᱡᱟᱜ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱜᱮ, ᱱᱚᱣᱟ ᱜᱮ ᱥᱚᱨᱮᱥ ᱢᱮᱱᱛᱮ ᱠᱚ ᱴᱷᱟᱹᱣᱠᱟᱹ ᱴᱷᱤᱠ ᱠᱮᱜᱼᱟ, ᱥᱟᱹᱨᱤ ᱠᱮᱫᱟ ᱠᱚ᱾ ᱟᱨ ᱱᱚᱣᱟ ᱫᱚ ᱥᱟᱭᱮᱱᱴᱤᱯᱷᱤᱠᱮᱞᱤ, ᱥᱟᱭᱠᱳᱞᱚᱡᱤᱠᱮᱞᱤ ᱟᱨ ᱱᱚᱣᱟ ᱫᱚ ᱯᱷᱚᱱᱤᱴᱤᱠᱮᱞᱤ ᱱᱚᱣᱟ ᱫᱚ ᱮᱠᱫᱚᱢ ᱥᱚᱨᱮᱥ ᱢᱮᱱᱛᱮ ᱠᱚ ᱢᱟᱱᱟᱣ ᱵᱟᱛᱟᱣ ᱠᱟᱛᱮ ᱱᱚᱣᱟ ᱫᱚ ᱯᱨᱚᱪᱟᱨ ᱯᱨᱚᱥᱟᱨ ᱮᱱᱟ᱾ ᱢᱮᱱᱠᱷᱟᱱ ᱛᱮᱦᱮᱧ ᱚᱞᱪᱤᱠᱤ ᱨᱮᱭᱟᱜ ᱥᱤᱨᱡᱚᱱ ᱞᱮᱫ ᱛᱟᱦᱮᱸ ᱠᱟᱱᱟᱭ ᱯᱚᱱᱰᱤᱛ ᱨᱚᱜᱷᱩᱱᱟᱛᱷ ᱢᱩᱨᱢᱩ 1925 ᱨᱮ᱾ 1925 ᱟᱨ ᱱᱚᱣᱟ ᱫᱚ ᱱᱚᱭᱟᱜ ᱵᱚᱨᱛᱚᱢᱟᱱᱟᱜ ᱵᱚᱪᱷᱚᱨ ᱦᱩᱭᱩᱜ ᱠᱟᱱᱟ 2023, ᱦᱤᱡᱩᱜ ᱥᱮᱨᱢᱟ, ᱟᱜᱟᱢ ᱥᱮᱨᱢᱟ 2024, ᱟᱨ ᱤᱱᱟᱹ ᱛᱟᱭᱚᱢ ᱫᱚ 2025᱾ ᱢᱟᱱᱮ 100 ᱵᱚᱪᱷᱚᱨ, ᱢᱤᱫ ᱥᱮᱨᱢᱟ ᱛᱟᱭᱚᱢ 100 ᱵᱚᱪᱷᱚᱨ ᱱᱚᱣᱟ ᱚᱞᱪᱤᱠᱤ ᱥᱤᱨᱡᱚᱱ ᱨᱮᱭᱟᱜ, ᱟᱵᱤᱥᱠᱟᱨ ᱨᱮᱭᱟᱜ ᱱᱚᱣᱟ ᱢᱟᱦᱟ ᱵᱚ ᱢᱟᱱᱟᱣᱮᱫᱼᱟ᱾ ᱴᱷᱤᱠ ᱚᱱᱟ ᱚᱠᱛᱚ ᱨᱮ ᱥᱟᱱᱛᱟᱞ ᱯᱚᱨᱜᱚᱱᱟ ᱨᱤᱱ ᱠᱚᱭᱮᱠᱴᱟ ᱢᱤᱫ ᱜᱟᱸᱰᱟ ᱦᱚᱲ ᱜᱟᱱ, ᱱᱩᱠᱩ ᱠᱚ ᱯᱟᱹᱴᱷᱩᱣᱟᱹ ᱠᱚ ᱢᱮᱱᱚᱜ ᱠᱟᱱᱟ, ᱪᱮᱫ ᱠᱚ ᱯᱟᱲᱦᱟᱣ ᱧᱟᱢ ᱠᱮᱫᱟ, ᱪᱮᱫ ᱠᱚ ᱫᱤᱥ ᱦᱩᱫᱤᱥ ᱠᱮᱫᱟ, ᱪᱮᱫ ᱱᱚᱣᱟ ᱨᱮᱭᱟᱜ ᱨᱤᱥᱟᱨᱪ ᱵᱷᱤᱭᱩ ᱛᱟᱠᱚ ᱪᱮᱫ ᱠᱟᱱᱟ? 100 ᱵᱚᱪᱷᱚᱨ ᱞᱟᱦᱟᱨᱮ ᱱᱚᱣᱟ ᱟᱵᱤᱥᱠᱟᱨ ᱟᱠᱟᱱᱟ ᱚᱞᱪᱤᱠᱤ, ᱟᱨ ᱱᱚᱣᱟ ᱟᱸᱜᱚᱪ ᱟᱠᱟᱱᱟ, ᱱᱚᱣᱟ ᱢᱟᱱᱚᱛ ᱟᱠᱟᱱᱟ᱾ ᱤᱱᱴᱟᱨ ᱯᱚᱥᱪᱤᱢ ᱵᱟᱝᱜᱟᱞ ᱨᱮ KG two PG ᱛᱮ ᱡᱚᱛᱚ ᱥᱠᱩᱞ, ᱡᱚᱛᱚ ᱠᱚᱞᱮᱡᱽ, ᱡᱚᱛᱚ ᱤᱭᱩᱱᱤᱵᱷᱟᱨᱥᱤᱴᱤ ᱨᱮ ᱛᱮᱦᱮᱧ ᱥᱟᱱᱛᱟᱲᱤ ᱯᱟᱹᱨᱥᱤ ᱫᱚ ᱚᱞᱪᱤᱠᱤ ᱛᱮ ᱠᱚᱢᱯᱟᱞᱥᱟᱨᱤ ᱥᱤᱞᱮᱵᱟᱥ ᱵᱮᱱᱟᱣ ᱮᱱᱟ, ᱚᱞ ᱟᱹᱨᱩᱭᱮᱱᱟ ᱡᱚᱛᱚ᱾ ᱩᱲᱤᱥᱥᱟ ᱨᱮᱦᱚᱸ ᱮᱦᱚᱵ ᱟᱠᱟᱱᱟ, ᱦᱚᱭᱛᱳ ᱳᱰᱤᱥᱟ ᱨᱮ ᱛᱟᱭᱚᱢ ᱟᱠᱟᱱᱟ, ᱡᱮᱦᱮᱛᱩ ᱚᱞᱪᱤᱠᱤ ᱨᱮᱭᱟᱜ ᱡᱟᱦᱟᱸ ᱨᱮᱦᱮᱫ ᱠᱟᱱᱟ, ᱚᱞᱪᱤᱠᱤ ᱨᱮᱭᱟᱜ ᱨᱮᱦᱮᱫ ᱠᱟᱱᱟ, ᱱᱚᱣᱟ ᱫᱚ ᱦᱩᱭᱩᱜ ᱠᱟᱱᱟ, ᱨᱮᱦᱮᱫ ᱫᱚ ᱯᱷᱮᱰᱟᱛ ᱫᱚ ᱠᱟᱱᱟ ᱱᱚᱣᱟ ᱵᱟᱨᱤᱯᱟᱫᱟ, ᱱᱚᱜᱼᱚᱭ ᱡᱮ ᱢᱚᱭᱩᱨᱵᱷᱚᱸᱡᱽ ᱨᱮᱭᱟᱜ ᱱᱚᱜᱼᱚᱭ ᱰᱟᱦᱟᱨᱰᱤ ᱰᱟᱸᱰᱵᱚᱥ ᱟᱨ ᱡᱟᱦᱟᱸ ᱨᱟᱭᱨᱚᱝᱯᱩᱨ ᱠᱷᱚᱡᱟᱜ ᱵᱟᱹᱨᱯᱟᱫᱟ ᱫᱷᱟᱹᱵᱤᱡ, ᱱᱚᱣᱟ ᱫᱚ, ᱱᱚᱣᱟ ᱨᱮᱦᱮᱫ ᱫᱚ ᱡᱟᱱᱟᱢ ᱟᱠᱟᱱᱟ᱾ ᱟᱨ ᱨᱮᱦᱮᱫ ᱠᱟᱛᱮ ᱱᱚᱣᱟ ᱫᱚ ᱫᱟᱨᱮᱭᱮᱱᱟ, ᱱᱟᱹᱲᱤᱭᱮᱱᱟ᱾ ᱟᱨ ᱱᱚᱣᱟ ᱫᱚ ᱱᱤᱛᱚᱝ ᱫᱚ ᱜᱚᱴᱟ ᱵᱤᱦᱟᱨ, ᱵᱟᱝᱜᱟᱞ, ᱩᱲᱤᱥᱥᱟ, ᱵᱷᱟᱨᱚᱛ ᱡᱟᱠᱟᱛ ᱱᱚᱣᱟ ᱱᱟᱹᱲᱤ ᱫᱚ, ᱱᱚᱣᱟ ᱚᱞᱪᱤᱠᱤ, ᱚᱱᱟ ᱯᱟᱹᱨᱥᱤ ᱯᱚᱦᱟ ᱫᱚ ᱫᱟᱨᱮᱭᱮᱱᱟ, ᱱᱟᱹᱲᱤᱭᱮᱱᱟ, ᱦᱟᱨᱟᱭᱮᱱᱟ, ᱵᱩᱨᱩᱭᱮᱱᱟ, ᱡᱚᱭᱮᱱᱟ, ᱱᱤᱛᱚᱝ ᱫᱚ ᱵᱟᱦᱟᱭᱮᱱᱟ᱾ ᱟᱫᱚ ᱱᱤᱛᱚᱜ ᱚᱱᱟ ᱡᱚ ᱵᱟᱦᱟ ᱠᱟᱛᱮ ᱚᱱᱟ ᱡᱚ ᱫᱚ ᱚᱠᱚᱭ ᱚᱱᱟ ᱫᱚ ᱠᱟᱥᱟᱭᱮᱫ ᱠᱚᱣᱟ? ᱟᱹᱰᱤ ᱪᱤᱱᱛᱟᱹ ᱨᱮᱭᱟᱜ ᱵᱤᱥᱚᱭ ᱠᱟᱱᱟ ᱡᱮ ᱱᱚᱣᱟ ᱛᱤᱱᱟᱹᱜ ᱥᱤᱵᱤᱞᱟ, ᱛᱤᱱᱟᱹᱜ ᱥᱚᱲᱚᱢᱟ, ᱛᱤᱱᱟᱹᱜ ᱥᱚᱨᱮᱥᱟ, ᱱᱚᱣᱟ ᱨᱮᱭᱟᱜ ᱢᱟᱱᱚᱛ ᱠᱟᱛᱮ ᱛᱮᱦᱮᱧ ᱱᱩᱱᱟᱹᱜ ᱢᱟᱲᱟᱝ ᱥᱮᱱ ᱞᱟᱦᱟ ᱟᱠᱟᱱᱟ᱾ ᱢᱮᱱᱠᱷᱟᱱ ᱥᱟᱱᱛᱷᱟᱞ ᱯᱚᱨᱜᱚᱱᱟ ᱨᱤᱱ ᱠᱚᱭᱮᱠᱴᱤ ᱯᱟᱹᱴᱷᱩᱣᱟᱹ ᱧᱩᱛᱩᱢ ᱠᱚᱲᱟ ᱠᱩᱲᱤ ᱠᱚ ᱞᱟᱹᱭᱩᱜ ᱠᱟᱱᱟ ᱟᱨ ᱥᱳᱥᱟᱞ ᱢᱤᱰᱤᱭᱟ ᱨᱮ ᱱᱩᱠᱩ ᱠᱚ ᱜᱟᱨᱡᱟᱜ ᱠᱟᱱᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱞᱚ ᱟᱛᱟᱯᱮᱭᱟ, ᱱᱚᱝᱠᱟᱱ ᱠᱟᱹᱢᱤ ᱫᱚ ᱟᱞᱚ ᱟᱛᱟᱯᱮᱭᱟ᱾ ᱥᱤᱫᱩ ᱠᱟᱹᱱᱩ, ᱪᱟᱸᱫᱽ ᱵᱷᱳᱭᱨᱚᱵ, ᱯᱷᱩᱞᱳ ᱡᱷᱟᱱᱚ ᱥᱟᱱᱛᱷᱟᱞ ᱯᱚᱨᱜᱚᱱᱟ ᱵᱷᱚᱜᱽᱱᱟᱰᱤ ᱟᱹᱛᱩ ᱨᱮᱠᱚ ᱡᱟᱱᱟᱢ ᱞᱮᱱᱟ᱾ ᱪᱩᱱᱩ ᱢᱩᱨᱢᱩ ᱨᱤᱱ ᱯᱩᱱᱭᱟᱹ ᱵᱚᱭᱦᱟ, ᱵᱟᱨᱭᱟ ᱢᱤᱥᱤᱨᱟ, ᱟᱨ ᱛᱮᱦᱮᱧ ᱦᱩᱞᱜᱟᱹᱨᱤᱭᱟᱹ ᱨᱮᱭᱟᱜ ᱥᱟᱸᱫᱮᱥ ᱫᱚ ᱫᱩᱢᱠᱟᱹ ᱠᱷᱚᱡᱟᱜ, ᱥᱟᱱᱛᱟᱞ ᱯᱚᱨᱜᱚᱱᱟ ᱠᱷᱚᱡᱟᱜ ᱱᱚᱣᱟ ᱡᱮᱜᱮᱛ ᱡᱟᱠᱟᱛ ᱱᱚᱣᱟ ᱥᱟᱸᱫᱮᱥ ᱪᱟᱞᱟᱜ ᱠᱟᱱᱟ᱾ ᱱᱚᱣᱟ ᱱᱟᱜᱟᱢ ᱨᱮ ᱚᱞ ᱟᱠᱟᱱᱟ᱾ ᱱᱚᱝᱠᱟᱱᱟᱜ ᱱᱟᱜᱟᱢ ᱨᱮ ᱟᱞᱚᱯᱮ ᱪᱷᱤ ᱛᱷᱩᱣᱟᱜᱼᱟ, ᱟᱞᱚᱯᱮ ᱦᱤᱨᱠᱷᱟᱹᱣᱟᱜᱼᱟ᱾ ᱟᱜᱟᱢ ᱧᱮᱞ ᱯᱮ, ᱟᱵᱚᱣᱟᱜ ᱡᱮᱛᱮ ᱠᱷᱚᱡᱟᱜ ᱱᱚᱣᱟ ᱛᱟᱭᱚᱢ ᱟᱠᱟᱱᱟ᱾ ᱱᱚᱣᱟ ᱩᱱᱠᱩ ᱥᱤᱠᱷᱱᱟᱹᱛ ᱞᱟᱹᱜᱤᱫ ᱱᱚᱣᱟ ᱜᱮ ᱥᱟᱸᱫᱮᱥ ᱤᱧ ᱮᱢᱟ ᱵᱚᱱ ᱠᱟᱱᱟ᱾ ᱵᱷᱟᱨᱚᱛ ᱡᱟᱠᱟᱛ ᱵᱟᱝ ᱡᱮᱜᱮᱛ ᱡᱟᱠᱟᱛ ᱥᱟᱱᱛᱟᱞ ᱯᱚᱨᱜᱚᱱᱟ ᱠᱚ ᱟᱹᱠᱤᱞ ᱵᱩᱡᱚᱜ ᱢᱟᱠᱚ ᱟᱨ ᱱᱚᱣᱟ ᱠᱟᱛᱷᱟ ᱠᱚ ᱵᱩᱡᱽ ᱢᱟ ᱡᱮ ᱡᱮᱜᱮᱛ ᱡᱟᱠᱟᱛ ᱱᱚᱣᱟ ᱫᱷᱟᱹᱨᱛᱤ ᱨᱮ, ᱱᱚᱣᱟ ᱯᱨᱤᱛᱷᱤᱵᱤ ᱨᱮ 6500 ᱠᱷᱚᱱᱟᱜ ᱡᱟᱹᱥᱛᱤ ᱞᱮᱝᱜᱩᱭᱮᱡᱽ ᱢᱮᱱᱟᱜᱼᱟ, ᱟᱲᱟᱝ ᱢᱮᱱᱟᱜᱼᱟ, ᱨᱚᱲ ᱢᱮᱱᱟᱜᱼᱟ, ᱯᱟᱹᱨᱥᱤ ᱢᱮᱱᱟᱜᱼᱟ, ᱟᱨ 200 ᱠᱷᱚᱡᱟᱜ 300 ᱵᱷᱤᱛᱨᱤ ᱨᱮ ᱥᱠᱨᱤᱯᱴ ᱢᱮᱱᱟᱜᱼᱟ᱾ ᱚᱱᱟ ᱢᱩᱫᱽᱨᱮ ᱥᱟᱱᱛᱟᱲᱤ ᱯᱟᱹᱨᱥᱤ ᱢᱤᱫᱴᱟᱝ ᱡᱤᱭᱟᱹᱲ ᱟᱠᱟᱱᱟ, ᱡᱮᱜᱮᱛ ᱡᱟᱠᱟᱛ ᱡᱤᱭᱟᱹᱲ ᱟᱠᱟᱱᱟ, ᱥᱚᱨᱮᱥ ᱟᱠᱟᱱᱟ, ᱟᱨ ᱱᱚᱣᱟ ᱜᱚᱴᱟ ᱯᱟᱥᱱᱟᱣ ᱟᱠᱟᱱᱟ᱾ ᱱᱚᱣᱟ ᱫᱚ ᱥᱟᱶᱛᱟ ᱛᱟᱞᱟᱨᱮ ᱥᱟᱶᱦᱮᱫ ᱞᱮᱠᱟᱛᱮ ᱱᱩᱭ ᱫᱚᱭ ᱫᱟᱨᱟᱢ ᱫᱟᱭᱮᱜᱼᱟ᱾ ᱦᱮᱸ, ᱦᱚᱵᱚᱨ ᱟᱠᱟᱫᱟᱭ, ᱠᱚᱭᱚᱝ ᱮᱫᱟᱭ, ᱥᱮᱯᱮᱧ ᱮᱫᱟᱭ, ᱟᱹᱭᱩᱨ ᱮᱫᱟᱭ, ᱥᱩᱛᱩᱜ ᱟᱠᱟᱫᱟᱭ᱾ ᱱᱚᱣᱟ ᱥᱟᱱᱛᱟᱲᱤ ᱯᱟᱹᱨᱥᱤ, ᱥᱟᱱᱛᱟᱲᱤ ᱥᱟᱶᱦᱮᱫ ᱱᱩᱱᱟᱹᱜ ᱠᱮᱴᱮᱡ, ᱱᱩᱱᱟᱹᱜ ᱥᱚᱨᱮᱥ ᱟᱠᱟᱱᱟ᱾ ᱱᱚᱣᱟ ᱥᱟᱱᱛᱟᱲᱤ ᱥᱟᱶᱦᱮᱫ ᱫᱚ ᱚᱞ ᱟᱠᱟᱱᱟ ᱚᱞ ᱪᱤᱠᱤ ᱛᱮ, ᱟᱨ ᱱᱚᱣᱟ ᱥᱟᱱᱛᱟᱲᱤ ᱥᱟᱶᱦᱮᱫ ᱛᱮᱜᱮ ᱥᱟᱱᱛᱟᱲᱤ ᱥᱟᱶᱛᱟ ᱫᱚᱭ ᱵᱮᱨᱮᱫᱮᱫ ᱠᱚᱣᱟ, ᱦᱚᱲᱮ ᱡᱮᱨᱮᱫᱮᱫ ᱠᱚᱣᱟ᱾ ᱟᱨ ᱱᱚᱣᱟ ᱛᱩᱞᱩᱡ ᱱᱚᱣᱟ ᱠᱟᱛᱷᱟ ᱮᱯᱮᱨᱦᱮᱸᱰᱮ ᱫᱚ ᱟᱹᱰᱤ ᱵᱟᱝ ᱡᱩᱛ ᱠᱟᱱᱟ᱾ 100 ᱵᱚᱪᱷᱚᱨ ᱯᱩᱨᱟᱹᱜ ᱠᱟᱱᱟ ᱢᱤᱫ ᱥᱮᱨᱢᱟ ᱛᱟᱭᱚᱢ ᱠᱷᱟᱡ ᱜᱮ᱾ ᱛᱚ ᱚᱱᱟ ᱤᱫᱤ ᱠᱟᱛᱮ ᱱᱚᱣᱟ ᱥᱟᱱᱛᱟᱲᱤ ᱯᱟᱹᱨᱥᱤ ᱠᱮᱱᱫᱨᱚ ᱥᱚᱨᱠᱟᱨ, ᱵᱷᱟᱨᱚᱛ ᱥᱚᱨᱠᱟᱨ ᱱᱩᱱᱟᱹᱜ ᱴᱨᱟᱭᱵᱮᱞ ᱞᱮᱝᱜᱩᱭᱮᱡᱽ ᱢᱮᱱᱟᱜ ᱟᱠᱟᱫᱟ, ᱵᱷᱟᱨᱚᱛ ᱫᱤᱥᱚᱢ ᱨᱮ ᱱᱩᱱᱟᱹᱜ ᱴᱨᱟᱭᱵᱮᱞ ᱞᱮᱝᱜᱩᱭᱮᱡᱽ ᱢᱮᱱᱟᱜ ᱟᱠᱟᱫᱟ, ᱢᱮᱱᱠᱷᱟᱱ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ 8 ᱥᱤᱰᱩᱞ ᱢᱮᱱᱟᱜᱼᱟ, ᱡᱟᱦᱟᱸ ᱨᱮ ᱚᱱᱟ ᱞᱟᱦᱟ ᱛᱮᱫᱚ ᱟᱭᱢᱟ ᱚᱱᱟ ᱯᱟᱹᱨᱥᱤ ᱠᱚ, ᱚᱱᱟ ᱵᱷᱟᱥᱟ ᱠᱚ, ᱩᱲᱤᱭᱟᱹ ᱠᱚ, ᱵᱟᱝᱞᱟ ᱠᱚ, ᱥᱚᱝᱥᱠᱨᱤᱛ ᱠᱚ, ᱮᱵᱷᱮᱱ ᱱᱮᱯᱟᱞᱤ ᱵᱷᱟᱥᱟ ᱠᱚᱦᱚᱸ ᱵᱷᱟᱨᱚᱛ ᱨᱮᱭᱟᱜ ᱤᱱᱰᱤᱭᱟᱱ ᱞᱮᱝᱜᱩᱭᱮᱡᱽ, ᱵᱷᱟᱨᱚᱛᱤᱭᱚ ᱵᱷᱟᱥᱟ ᱞᱮᱠᱟᱛᱮ ᱢᱟᱱᱚᱛ ᱠᱚ ᱧᱟᱢ ᱞᱮᱫᱟ᱾ ᱢᱮᱱᱠᱷᱟᱱ 22 ᱰᱤᱥᱮᱢᱵᱚᱨ 2002 ᱨᱮᱫᱚ ᱱᱚᱣᱟ ᱥᱟᱱᱛᱟᱲᱤ ᱯᱟᱹᱨᱥᱤ, ᱥᱟᱱᱛᱟᱲᱤ ᱞᱮᱝᱜᱩᱭᱮᱡᱽ, ᱥᱟᱱᱛᱟᱲᱤ ᱵᱷᱟᱥᱟ ᱫᱚ ᱵᱷᱟᱨᱚᱛ ᱨᱮᱭᱟᱜ 8 ᱥᱤᱰᱩᱞ ᱨᱮ ᱟᱸᱜᱚᱪ ᱟᱠᱟᱱᱟ, ᱴᱷᱟᱶ ᱮ ᱧᱟᱢ ᱟᱠᱟᱫᱟ᱾ ᱟᱨ ᱤᱱᱟᱹ ᱛᱟᱭᱚᱢ ᱜᱮ 2005 ᱠᱷᱚᱱᱟᱜ ᱫᱚ ᱵᱷᱟᱨᱚᱛ ᱨᱮᱭᱟᱜ ᱢᱟᱱᱚᱛᱟᱜ, ᱵᱷᱟᱨᱚᱛ ᱨᱮᱭᱟᱜ ᱡᱟᱦᱟᱸ ᱮᱰᱚᱯ ᱟᱠᱟᱱᱟ, ᱵᱷᱟᱨᱚᱛ ᱡᱟᱦᱟᱸᱭ ᱢᱟᱱᱚᱛ ᱮ ᱧᱟᱢ ᱟᱠᱟᱫ, ᱟᱸᱜᱚᱪ ᱟᱠᱟᱫ ᱟᱭ, ᱚᱱᱟ ᱛᱮᱦᱮᱧ ᱥᱟᱦᱤᱛᱛᱚ ᱮᱠᱟᱰᱮᱢᱤ ᱱᱟᱭᱤ ᱫᱤᱞᱞᱤ, ᱚᱱᱟ ᱯᱟᱦᱴᱟ ᱠᱷᱚᱱᱟᱜ ᱛᱮᱦᱮᱧ 22ᱴᱤ ᱫᱚ ᱵᱟᱝ, ᱱᱚᱣᱟ 22ᱴᱤ ᱵᱷᱟᱥᱟ ᱨᱮ, 24ᱴᱤ ᱵᱷᱟᱥᱟ ᱛᱮ ᱛᱮᱦᱮᱧ ᱟᱠᱚᱣᱟᱜ ᱱᱤᱡᱮᱨ ᱱᱤᱡᱮᱨ ᱞᱤᱯᱤ ᱥᱠᱨᱤᱯᱴ ᱛᱮ ᱚᱞ ᱠᱟᱛᱮ ᱱᱚᱣᱟ ᱥᱟᱶᱦᱮᱫ ᱥᱤᱨᱯᱟᱹ ᱠᱚ ᱧᱟᱢᱮᱫᱼᱟ᱾ ᱟᱨ ᱚᱱᱟ ᱥᱟᱶᱦᱮᱫ ᱥᱤᱨᱯᱟᱹ ᱞᱮᱠᱟᱛᱮ 2005 ᱠᱷᱚᱱ ᱜᱮ ᱱᱚᱣᱟ ᱡᱟᱦᱟᱸᱭ ᱜᱮ ᱚᱞ ᱪᱤᱠᱤ ᱛᱮ ᱯᱚᱛᱚᱵ ᱮ ᱚᱞ ᱟᱠᱟᱫᱟ, ᱡᱟᱦᱟᱸᱭ ᱛᱚᱨᱡᱚᱢᱟ ᱟᱠᱟᱫᱟᱭ, ᱚᱞ ᱟᱹᱨᱩ ᱟᱠᱟᱫᱟᱭ, ᱚᱱᱩᱵᱟᱫ ᱴᱨᱟᱱᱥᱞᱮᱥᱚᱱ ᱟᱠᱟᱫᱟᱭ, ᱴᱨᱟᱱᱥᱞᱮᱥᱚᱱ ᱥᱤᱨᱯᱟᱹᱭ ᱧᱟᱢ ᱮᱫᱟ, ᱠᱨᱤᱭᱮᱴᱤᱵᱷ ᱞᱤᱴᱟᱨᱮᱪᱟᱨ ᱨᱮ ᱧᱟᱢ ᱮᱫᱟᱭ, ᱡᱩᱣᱟᱹᱱ ᱠᱚᱣᱟᱜ ᱥᱟᱶᱦᱮᱫ ᱵᱟᱠᱷᱨᱟ ᱛᱮ ᱩᱱᱠᱩ ᱚᱱᱟ ᱥᱤᱨᱯᱟᱹ ᱠᱚ ᱧᱟᱢ ᱮᱫᱟ᱾ ᱚᱱᱠᱟᱜᱮ ᱯᱩᱱᱭᱟᱹ ᱢᱚᱬᱮ ᱜᱚᱴᱟᱝ ᱯᱨᱚᱛᱮᱠ ᱵᱚᱪᱷᱚᱨ ᱥᱟᱱᱛᱟᱲᱤ ᱥᱟᱶᱦᱮᱫ ᱪᱮᱛᱟᱱ ᱨᱮ ᱥᱟᱦᱤᱛᱛᱚ ᱮᱠᱟᱰᱮᱢᱤ ᱥᱤᱨᱯᱟᱹ ᱠᱚ ᱮᱢ ᱟᱠᱟᱫᱟ᱾ ᱤᱧ ᱦᱚᱸ ᱟᱹᱰᱤ ᱨᱟᱹᱥᱠᱟᱹᱧ ᱟᱴᱠᱟᱨ ᱮᱫᱟ᱾ ᱤᱧ ᱵᱟᱹᱧ ᱛᱟᱦᱮᱸ ᱠᱟᱱᱟ ᱚᱱᱚᱞᱤᱭᱟᱹ, ᱤᱧ ᱦᱚᱸ ᱵᱟᱹᱧ ᱛᱟᱦᱮᱸ ᱠᱟᱱᱟ ᱚᱱᱚᱲᱦᱤᱭᱟᱹ, ᱢᱮᱱᱠᱷᱟᱱ ᱨᱚᱲ ᱨᱚᱲ ᱛᱮ, ᱨᱚᱲ ᱨᱚᱲ ᱛᱮ ᱨᱚᱲ ᱵᱟᱰᱚᱦᱤᱧ ᱵᱮᱱᱟᱣ ᱮᱱᱟ, ᱚᱞ ᱚᱞ ᱛᱮ ᱤᱧ ᱦᱚᱸ ᱞᱮᱠᱷᱚᱠ ᱠᱚᱵᱤᱧ ᱵᱮᱱᱟᱣ ᱮᱱᱟ᱾ ᱟᱨ ᱤᱧ ᱦᱚᱸ ᱛᱮᱦᱮᱧ ᱚᱱᱚᱲᱦᱤᱭᱟᱹ ᱦᱚᱸ ᱠᱟᱹᱱᱟᱹᱧ, ᱚᱱᱚᱞᱤᱭᱟᱹ ᱦᱚᱸ ᱠᱟᱹᱱᱟᱹᱧ᱾ ᱟᱨ ᱤᱧ ᱦᱚᱸ ᱨᱚᱵᱤᱱᱫᱨᱚᱱᱟᱛᱷ ᱴᱷᱟᱠᱩᱨᱟᱜ, ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨᱟᱜ ᱡᱟᱦᱟᱸ ᱜᱤᱛᱟᱧᱡᱚᱞᱤ 1913 ᱨᱮ ᱡᱟᱦᱟᱸ ᱱᱳᱵᱮᱞ ᱯᱨᱟᱭᱤᱡᱽ ᱮ ᱧᱟᱢ ᱞᱮᱫᱟ, ᱯᱷᱟᱥᱴ ᱤᱱᱰᱤᱭᱟᱱ ᱮᱥᱤᱭᱟ ᱨᱤᱱ ᱯᱨᱚᱛᱷᱚᱢ ᱞᱮᱠᱷᱚᱠ ᱠᱚᱵᱤ ᱱᱳᱵᱮᱞ ᱯᱨᱟᱭᱤᱡᱽ ᱞᱤᱴᱟᱨᱮᱪᱟᱨ ᱨᱮ ᱧᱟᱢ ᱞᱮᱫᱟᱭ᱾ ᱚᱱᱟ ᱫᱚ ᱦᱩᱭᱩᱜ ᱠᱟᱱᱟ 1913 ᱨᱮ ᱱᱳᱵᱮᱞ ᱯᱨᱟᱭᱤᱡᱽ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ ᱜᱤᱛᱟᱧᱡᱚᱞᱤ ᱯᱚᱛᱚᱵ ᱪᱮᱛᱟᱱ ᱨᱮ᱾ ᱚᱱᱟ ᱠᱤᱛᱟᱹᱵ ᱨᱮᱫᱚ ᱤᱧ ᱚᱞ ᱠᱮᱫᱟ ᱯᱳᱭᱞᱳ, ᱚᱱᱟ ᱱᱚᱣᱟ 2012 ᱨᱮ, 2013 ᱨᱮ ᱡᱟᱦᱟᱸ 100 ᱥᱮᱨᱢᱟ ᱯᱩᱨᱟᱹᱣ ᱮᱱᱟ, ᱛᱟᱦᱞᱮ 1913 ᱨᱮ ᱜᱤᱛᱟᱧᱡᱚᱞᱤ ᱚᱱᱟ ᱱᱳᱵᱮᱞ ᱯᱨᱟᱭᱤᱡᱽ ᱮ ᱧᱟᱢ ᱞᱮᱫᱟ, ᱟᱨ ᱚᱱᱟ 100 ᱵᱚᱪᱷᱚᱨ ᱯᱩᱨᱟᱹᱣ ᱮᱱᱟ 2013᱾ ᱚᱱᱟ 100 ᱵᱚᱪᱷᱚᱨ ᱯᱩᱨᱟᱹᱣ ᱧᱮᱞ ᱛᱮᱜᱮ ᱤᱧ ᱵᱟᱨ ᱯᱮ ᱥᱮᱨᱢᱟ ᱵᱷᱤᱛᱨᱤ ᱨᱮᱜᱮ ᱚᱱᱟᱧ ᱯᱚᱲᱦᱟᱣ ᱠᱮᱫᱟ, ᱵᱩᱡᱽ ᱠᱤᱫᱟᱹᱧ, ᱟᱨ ᱚᱱᱟ ᱠᱚ ᱚᱞ ᱵᱤᱞ ᱠᱤᱫᱟᱹᱧ᱾ ᱟᱨ ᱛᱮᱦᱮᱧ ᱱᱩᱱᱟᱹᱜ ᱥᱚᱨᱮᱥ ᱚᱞ ᱮᱱᱟ ᱡᱮ ᱚᱱᱟ ᱜᱤᱛᱟᱧᱡᱚᱞᱤ ᱫᱚ ᱥᱮᱨᱮᱧ ᱟᱸᱡᱽᱞᱤ ᱢᱮᱱᱛᱮ ᱪᱷᱟᱹᱴᱭᱟᱹᱨ ᱮᱱᱟ᱾ ᱟᱨ ᱚᱱᱟ ᱚᱞ ᱪᱤᱠᱤ ᱛᱮ ᱚᱱᱟ ᱥᱮᱨᱮᱧ ᱟᱸᱡᱽᱞᱤᱧ ᱚᱞ ᱠᱮᱫᱟ᱾ ᱟᱨ ᱪᱟᱞᱟᱣᱮᱱ ᱡᱟᱦᱟᱸᱭ 25ᱮ ᱵᱳᱭᱥᱟᱠᱷ, ᱡᱟᱦᱟᱸᱭ ᱵᱤᱥᱥᱚ ᱠᱚᱵᱤ ᱨᱚᱵᱤᱱᱫᱨᱚᱱᱟᱛᱷ ᱴᱷᱟᱹᱠᱩᱨᱟᱜ ᱡᱟᱱᱟᱢ ᱢᱟᱹᱦᱤᱛ, ᱚᱱᱟ ᱡᱟᱱᱟᱢ ᱢᱟᱹᱦᱤᱛ ᱨᱮ ᱡᱟᱦᱟᱸ ᱨᱮ ᱥᱟᱱᱛᱤᱱᱤᱠᱮᱛᱚᱱᱮ ᱛᱷᱟᱯᱚᱱ ᱟᱠᱟᱫᱟ ᱵᱳᱞᱯᱩᱨ ᱨᱮ, ᱚᱸᱰᱮ ᱜᱮ ᱤᱧ ᱥᱮᱱ ᱮᱱᱟ᱾ ᱟᱨ ᱤᱧ ᱡᱩᱨᱤ, ᱡᱟᱦᱟᱸᱭ ᱟᱹᱞᱤᱧ ᱜᱮ ᱡᱤᱣᱤ ᱡᱩᱨᱤ, ᱛᱤᱨᱤ ᱡᱩᱨᱤ ᱞᱤᱧ ᱪᱟᱞᱟᱣ ᱮᱱᱟ᱾ ᱟᱨ ᱚᱸᱰᱮ ᱚᱱᱟ ᱥᱤᱨᱯᱷᱟᱹ ᱠᱚ ᱮᱢᱟᱫᱤᱧᱟ, ᱢᱟᱹᱱ ᱥᱤᱨᱯᱷᱟᱹ᱾ ᱟᱨ ᱤᱧᱟᱹᱜ ᱚᱞ ᱟᱱᱟᱜ ᱠᱤᱛᱟᱹᱵ ᱫᱚ ᱵᱤᱥᱥᱚ ᱵᱷᱟᱨᱚᱛᱤ ᱪᱷᱟᱯᱟ ᱥᱚᱫᱚᱨ ᱠᱮᱫᱟᱭ᱾ ᱱᱚᱣᱟ ᱫᱚ ᱱᱟᱜᱟᱢ ᱨᱮᱭᱟᱜ ᱵᱟᱲᱟᱭ ᱫᱚᱨᱠᱟᱨ ᱠᱟᱱᱟ, ᱚᱠᱚᱭ ᱠᱚ ᱚᱱᱚᱞᱤᱭᱟᱹ, ᱚᱱᱚᱲᱤᱭᱟᱹ, ᱪᱮᱫ ᱨᱤᱯᱷᱟᱨᱮᱱᱥ ᱠᱟᱱᱟ᱾ ᱤᱱᱟᱹ ᱛᱟᱭᱚᱢ ᱛᱮᱫᱚ ᱤᱧ ᱦᱚᱧ ᱚᱞ ᱠᱮᱫᱟ ᱟᱨᱦᱚᱸ ᱚᱱᱠᱟᱱᱟᱜ ᱜᱮ ᱵᱤᱥᱥᱚ ᱵᱤᱡᱚᱭᱤ, ᱡᱟᱦᱟᱸᱭ ᱫᱚ ᱰᱟᱠᱛᱟᱨ ᱦᱚᱨᱤᱵᱚᱝᱥᱚ᱾